ᱱᱩᱭ ᱫᱚ ᱟᱞᱮ ᱪᱟᱱᱟ ᱵᱟᱹᱵᱩᱭ ᱥᱟᱵ ᱟᱠᱟᱫᱮᱭᱟ, ᱵᱩᱡᱷᱟᱹᱣ᱾ ᱯᱮ ᱫᱷᱟᱣ ᱯᱟᱸᱫᱟ ᱯᱟᱹᱥᱤᱨ ᱠᱟᱛᱮ ᱨᱮᱦᱚᱸ ᱟᱹᱰᱤ ᱯᱚᱦᱚ ᱪᱮᱥᱴᱟ ᱟᱠᱟᱫ ᱜᱮᱭᱟ, ᱠᱤᱱᱛᱩᱭ ᱥᱟᱵ ᱟᱠᱟᱫᱮᱭᱟ᱾ ᱧᱮᱞᱮ ᱯᱮ ᱚᱠᱟ ᱞᱮᱠᱟ ᱜᱟᱨᱟᱞ ᱜᱟᱯᱟᱞ ᱪᱟᱵᱟ ᱠᱟᱛᱮ ᱨᱟᱠᱟᱵ ᱟᱹᱜᱩ ᱟᱠᱟᱫᱮᱭᱟ ᱱᱩᱭ᱾ ᱥᱟᱱᱟᱢ ᱠᱚᱜᱮ ᱡᱚᱦᱟᱨ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ, ᱛᱮᱦᱮᱧ ᱫᱚ ᱱᱟᱦᱟᱜ ᱴᱤᱭᱩ ᱜᱚᱜ ᱠᱟᱛᱮ ᱦᱟᱸᱜ ᱵᱞᱚᱜ ᱵᱚ ᱥᱴᱟᱨᱴᱮᱜᱼᱟ᱾ ᱟᱨ ᱛᱮᱦᱮᱧ ᱫᱚ ᱱᱟᱦᱟᱜ ᱱᱚᱣᱟ ᱴᱤᱭᱩ ᱫᱚ ᱱᱚᱣᱟ ᱠᱷᱟᱹᱛᱤᱨ ᱵᱚ ᱜᱚᱜ ᱟᱠᱟᱜᱼᱟ ᱠᱤ ᱛᱮᱦᱮᱧ ᱫᱚ ᱱᱟᱦᱟᱜ ᱦᱟᱹᱠᱩ ᱵᱚ ᱥᱟᱵ ᱠᱚ ᱞᱟᱹᱜᱤᱫ ᱱᱟᱦᱟᱜ ᱜᱟᱹᱰᱭᱟᱹ ᱨᱮ, ᱟᱵᱚ ᱯᱚᱧᱪᱟᱭᱮᱛ ᱜᱟᱹᱰᱭᱟᱹ ᱨᱮ᱾ ᱛᱚ ᱛᱮᱦᱮᱧ ᱥᱮᱛᱟᱜ ᱱᱟᱦᱟᱜ ᱵᱚ ᱢᱤᱴᱤᱝ ᱵᱟᱲᱟ ᱠᱮᱜᱼᱟ ᱠᱤ ᱛᱮᱦᱮᱧ ᱫᱚ ᱱᱟᱦᱟᱜ ᱦᱳᱞᱤ ᱦᱚᱸ ᱦᱳᱞᱤ ᱠᱟᱱᱟ, ᱚᱱᱟᱛᱮ ᱡᱟᱣ ᱥᱮᱨᱢᱟ ᱠᱷᱚᱱ ᱦᱚᱸ ᱦᱳᱞᱤ ᱨᱮᱜᱮ ᱞᱮ ᱥᱟᱵ ᱟᱹᱜᱩᱭᱮᱫ ᱠᱚᱣᱟ ᱦᱟᱹᱠᱩ᱾ ᱛᱚ ᱱᱤᱭᱟᱹ ᱥᱮᱨᱢᱟ ᱦᱚᱸ ᱱᱟᱦᱟᱜ ᱛᱮᱦᱮᱧ ᱦᱳᱞᱤ ᱨᱮᱜᱮ ᱱᱟᱦᱟᱜ ᱞᱮ ᱥᱟᱵᱮᱫ ᱠᱚᱣᱟ᱾ ᱚᱱᱟ ᱛᱮᱜᱮ ᱱᱟᱦᱟᱜ ᱯᱟᱹᱥᱤ ᱠᱚ ᱟᱹᱜᱩ ᱵᱟᱲᱟ ᱦᱩᱭᱮᱱᱟ᱾ ᱟᱨ ᱱᱟᱦᱟᱜ ᱱᱤᱛᱚᱜ ᱡᱚᱢ ᱵᱟᱲᱟ ᱠᱟᱛᱮ ᱱᱟᱦᱟᱜ ᱱᱚᱜᱼᱚᱭ ᱩᱰᱩᱠ ᱦᱩᱭᱩᱜ ᱠᱟᱱᱟ᱾ ᱥᱟᱶ ᱨᱮ ᱫᱟᱫᱟ ᱛᱟᱠᱚ ᱠᱚ ᱢᱮᱱᱟᱜ ᱠᱚᱣᱟ᱾ ᱟᱨ ᱯᱟᱹᱥᱤ ᱫᱚ ᱱᱟᱦᱟᱜ ᱚᱱᱮ ᱚᱸᱰᱮ ᱛᱟᱵᱚ ᱥᱟᱭᱠᱮᱞ ᱨᱮᱵᱚ ᱞᱟᱫᱮ ᱟᱠᱟᱫᱼᱟ, ᱵᱮᱜᱽ ᱨᱮ ᱥᱟᱢᱵᱟᱣ ᱠᱟᱛᱮ, ᱵᱩᱨᱟᱹᱭ ᱨᱮ ᱥᱟᱢᱵᱟᱣ ᱠᱟᱛᱮ᱾ ᱜᱟᱹᱰᱭᱟᱹ ᱫᱚ ᱱᱟᱦᱟᱜ ᱚᱱᱛᱮ ᱨᱮ ᱢᱮᱱᱟᱜ ᱛᱟᱵᱚᱱᱟ, ᱚᱱᱛᱮ ᱵᱚ ᱪᱟᱞᱟᱜ ᱠᱟᱱᱟ᱾ ᱛᱚ ᱛᱤᱱᱟᱹᱜ ᱜᱟᱱ ᱠᱚᱲᱟ ᱠᱚ ᱪᱚ ᱱᱟᱦᱟᱜ ᱠᱚ ᱢᱟᱲᱟᱝ ᱠᱟᱱᱟ ᱟᱨ ᱟᱞᱮ ᱱᱟᱦᱟᱜ ᱞᱮ ᱛᱟᱭᱚᱢ ᱠᱟᱱᱟ᱾ ᱛᱚ ᱪᱚᱞᱚ ᱵᱚ ᱜᱟᱹᱰᱭᱟᱹ ᱵᱚ ᱪᱟᱞᱟᱣ ᱞᱮᱱ ᱜᱮ᱾ ᱛᱮᱦᱮᱧ ᱫᱚ ᱦᱟᱹᱠᱩ ᱜᱚᱡ ᱵᱞᱚᱜ ᱱᱟᱦᱟᱜ ᱵᱚ ᱧᱮᱞᱟ ᱵᱚ᱾ ᱯᱷᱟᱭᱱᱟᱞᱤ ᱜᱟᱛᱮ ᱠᱚ ᱜᱟᱹᱰᱭᱟᱹ ᱵᱚ ᱥᱮᱴᱮᱨᱮᱱᱟ ᱟᱨ ᱜᱟᱹᱰᱭᱟᱹ ᱧᱮᱞ ᱛᱟᱵᱚᱱ ᱯᱮ ᱱᱚᱰᱮ᱾ ᱱᱚᱣᱟ ᱜᱟᱹᱰᱭᱟᱹ ᱨᱮᱜᱮ ᱱᱟᱦᱟᱜ ᱛᱮᱦᱮᱧ ᱫᱚ ᱦᱟᱹᱠᱩ ᱵᱚ ᱥᱟᱵ ᱠᱚᱣᱟ᱾ ᱟᱨ ᱱᱚᱜᱼᱚᱭ ᱛᱟᱵᱚ ᱜᱟᱹᱰᱭᱟᱹ᱾ ᱟᱨ ᱛᱤᱱᱟᱹᱜ ᱜᱟᱱ ᱠᱚᱲᱟ ᱠᱚᱦᱚᱸ ᱠᱚ ᱦᱮᱡ ᱵᱟᱲᱟᱭᱮᱱ ᱛᱟᱵᱚᱱᱟ ᱠᱚ᱾ ᱟᱨ ᱱᱤᱛᱚᱜ ᱫᱚ ᱱᱟᱦᱟᱜ ᱜᱟᱹᱰᱭᱟᱹ ᱨᱮ ᱡᱟᱦᱟᱸ ᱢᱟᱫ ᱠᱚ ᱢᱮᱱᱟᱜᱼᱟ, ᱚᱱᱟ ᱠᱚ ᱢᱟᱲᱟᱝ ᱵᱚ ᱨᱟᱠᱟᱵ ᱡᱚᱜᱟ᱾ ᱛᱟᱨᱯᱚᱨᱮ ᱱᱚᱜᱼᱚ ᱱᱚᱛᱮ ᱨᱮᱫᱚ ᱟᱵᱚ ᱪᱮᱫ ᱱᱚᱣᱟ ᱨᱮ ᱯᱟᱣᱟᱨ ᱱᱮᱴ ᱵᱟᱝ, ᱠᱚᱨᱮᱱᱴ ᱯᱟᱹᱥᱤ, ᱠᱚᱨᱮᱱᱴ ᱯᱟᱹᱥᱤ ᱱᱟᱦᱟᱜ ᱵᱚ ᱚᱰᱟᱣ ᱡᱚᱜᱮᱜᱼᱟ ᱵᱚ ᱱᱚᱛᱮ ᱨᱮ ᱢᱟᱲᱟᱝ᱾ ᱱᱚᱣᱟ ᱨᱮ ᱦᱟᱸᱜ ᱡᱟᱦᱟᱸ ᱠᱤᱪᱷᱩ ᱠᱚ ᱡᱷᱟᱹᱞᱤᱜᱼᱟ, ᱤᱱᱟᱹ ᱯᱚᱨᱮ ᱱᱟᱦᱟᱜ ᱟᱨ ᱢᱤᱫᱴᱮᱱ ᱜᱚᱦᱚᱲ ᱡᱟᱞᱟᱢ ᱵᱚ ᱟᱹᱜᱩ ᱠᱟᱜᱼᱟ ᱢᱟᱨᱟᱝ, ᱚᱱᱟ ᱦᱟᱸᱜ ᱵᱚ ᱜᱚᱦᱚᱲᱟ ᱵᱚ᱾ ᱛᱚ ᱫᱮᱞᱟ ᱵᱚ ᱢᱟᱫ ᱠᱚᱵᱚ ᱨᱟᱠᱟᱵ ᱵᱟᱲᱟ ᱧᱚᱜ ᱞᱮᱜᱮ, ᱛᱟᱨᱯᱚᱨᱮ ᱱᱟᱦᱟᱜ ᱵᱚ ᱜᱚᱦᱚᱲᱟ ᱵᱚ ᱟᱫᱚ᱾ ᱠᱚᱲᱟ ᱠᱚ ᱢᱟᱫ ᱜᱚᱦᱚᱲ ᱟᱹᱰᱤ ᱡᱳᱨᱥᱳᱨ ᱠᱚ ᱪᱷᱩᱴᱟᱹᱣ ᱟᱠᱟᱱ ᱛᱟᱵᱚᱱᱟ, ᱟᱨ ᱧᱮᱞ ᱠᱚ ᱛᱟᱵᱚᱱ ᱯᱮ᱾ ᱚᱱᱟ ᱠᱚ ᱜᱮᱭᱟ ᱩᱱᱤ ᱫᱚ᱾ ᱦᱳᱭ, ᱨᱟᱹᱯᱩᱫᱚᱜ ᱜᱮᱭᱟ ᱚᱱᱟ ᱫᱚ᱾ ᱟᱹᱰᱤ ᱠᱮᱴᱮᱡ ᱠᱚᱲᱟ ᱠᱟᱱᱟᱭ ᱱᱩᱭ ᱫᱚ, ᱨᱟᱹᱯᱩᱫ ᱫᱟᱲᱮᱭᱟᱜᱼᱟ᱾ ᱟᱨ ᱢᱤᱫᱴᱟᱝ ᱠᱚᱲᱟ ᱫᱚ ᱦᱟᱹᱱᱤ ᱵᱷᱤᱛᱨᱤ ᱵᱚᱞᱚ ᱟᱠᱟᱱ ᱛᱟᱵᱚᱱᱟ, ᱚᱱᱛᱮ ᱠᱷᱚᱱ ᱱᱚᱛᱮ ᱯᱟᱨᱥᱟᱞᱮᱜᱼᱟ, ᱚᱱᱛᱮ ᱠᱷᱚᱱ ᱱᱚᱛᱮ ᱠᱚ ᱩᱰᱩᱠᱮᱫ ᱛᱟᱵᱚᱱᱟ᱾ ᱢᱟᱨᱚ, ᱛᱚᱞ ᱢᱮ ᱟᱨ ᱤᱫᱤ ᱛᱟᱢ ᱦᱟᱱᱛᱮ᱾ ᱟᱹᱲᱡᱟᱹ ᱟᱹᱲᱡᱤ ᱵᱟᱞᱮ, ᱟᱹᱲᱡᱟᱹ ᱟᱹᱲᱡᱤ ᱠᱟᱱᱟ᱾ ᱱᱚᱛᱮ ᱨᱮ ᱢᱟᱨᱟᱝᱵᱟ ᱱᱟᱦᱟᱜ ᱛᱩᱞ ᱡᱟᱞᱟᱢᱮ ᱟᱹᱜᱩ ᱟᱠᱟᱫ ᱛᱟᱵᱚᱱᱟ᱾ ᱟᱨ ᱱᱚᱜᱼᱚᱭ ᱱᱟᱦᱟᱜ ᱨᱟᱲᱟ ᱵᱟᱲᱟᱭᱮᱫᱼᱟ᱾ ᱟᱨ ᱱᱤᱛ ᱱᱤᱛ ᱜᱮ ᱥᱮᱴᱮᱨ ᱟᱠᱟᱱ ᱛᱟᱵᱚᱱᱟ᱾ ᱢᱟ ᱪᱩᱨᱟᱹ ᱢᱟᱨᱟ ᱨᱟᱲᱟᱭ ᱢᱮ ᱟᱨ ᱵᱤᱞ ᱛᱟᱵᱚᱱ ᱢᱮ᱾ ᱱᱚᱜᱼᱚ ᱱᱚᱝᱠᱟ ᱛᱮᱜᱮ, ᱮᱭ ᱱᱚᱛᱮ ᱠᱚᱵᱚᱨ ᱢᱮ᱾ ᱱᱚᱛᱮ᱾ ᱱᱚᱜᱼᱚ ᱱᱚᱛᱮ, ᱱᱚᱣᱟ ᱠᱚᱨᱮ ᱜᱮ ᱦᱟᱹᱠᱩ ᱡᱟᱹᱥᱛᱤ ᱢᱮᱱᱟᱜ ᱠᱚᱣᱟ᱾ ᱚᱸᱰᱮ ᱦᱟᱸᱜ ᱟᱹᱛᱩ ᱠᱟᱨᱟᱢ᱾ ᱯᱷᱟᱭᱱᱟᱞᱤ ᱜᱟᱛᱮ ᱠᱚ, ᱯᱩᱨᱟᱹ ᱱᱤᱛᱚᱜ ᱫᱚ ᱡᱟᱞᱟᱢ ᱵᱚ ᱟᱬᱜᱚ ᱠᱮᱜᱼᱟ ᱵᱚ᱾ ᱟᱨ ᱧᱮᱞ ᱫᱟᱲᱮᱭᱟᱜ ᱠᱟᱱ ᱛᱟᱵᱚᱱᱟ ᱯᱮ, ᱠᱚᱲᱟ ᱠᱚ ᱪᱷᱩᱴᱟᱹᱣ ᱠᱟᱱᱟ ᱟᱹᱰᱤ ᱡᱳᱨᱥᱳᱨ᱾ ᱢᱟᱥᱴᱟᱨ, ᱱᱚᱜᱼᱚ ᱱᱚᱛᱮ ᱪᱟᱞᱟᱜ ᱢᱮ᱾ ᱱᱚᱜᱼᱚ ᱱᱚᱝᱠᱟ ᱛᱮ ᱵᱟᱹᱵᱤᱱ ᱠᱚᱵᱚᱨ ᱦᱚᱪᱚᱭᱮᱫ ᱞᱮᱭᱟ᱾ ᱚᱸᱰᱮ, ᱚᱸᱰᱮ, ᱚᱸᱰᱮ ᱨᱟᱲᱟᱭ ᱢᱮ, ᱚᱸᱰᱮ᱾ ᱚᱸᱰᱮ, ᱚᱸᱰᱮ ᱜᱮ ᱛᱟᱦᱮᱱ᱾ ᱦᱚᱸ, ᱚᱸᱰᱮ ᱚᱠᱟᱨᱮ ᱞᱟᱴᱷᱟᱭᱮᱱᱟ? ᱚᱸᱰᱮ ᱜᱮ ᱛᱟᱦᱮᱱ ᱵᱤᱱ, ᱚᱸᱰᱮ ᱚᱱᱟ ᱦᱚᱪᱚ ᱵᱤᱱ᱾ ᱟᱹᱲᱤᱥ ᱜᱚᱫ ᱮᱱᱟᱭ, ᱢᱮᱱᱮᱫᱼᱟ, "ᱪᱮᱫ ᱤᱧ ᱪᱤᱠᱟᱹᱭᱟ? ᱦᱟᱯᱮᱧ ᱪᱟᱯᱮ ᱦᱟᱛᱟᱲ ᱞᱮᱱ ᱜᱮ᱾" ᱪᱟᱞᱟᱜ ᱠᱟᱱᱟ ᱦᱚᱲ ᱠᱚ᱾ ᱦᱳᱭ, ᱛᱩᱞ ᱞᱮᱠᱷᱟᱱ ᱜᱮᱠᱚ ᱦᱟᱹᱠᱩ ᱠᱚ᱾ ᱮᱭ, ᱮᱭ, ᱮᱭ᱾ ᱩᱱᱠᱩ ᱫᱚᱭᱟ ᱱᱚᱜᱼᱚ ᱱᱚᱝᱠᱟ ᱫᱚᱭᱟ᱾ ᱦᱳᱭ᱾ ᱚᱲᱟᱜ ᱠᱟᱹᱴᱤᱡ ᱧᱚᱜ ᱮᱱᱟ ᱦᱳᱭ᱾ ᱦᱟᱹᱠᱩ᱾ ᱱᱩᱜᱼᱩ ᱱᱩᱭ ᱫᱚ ᱱᱟᱜ ᱢᱟᱨᱟᱝ ᱦᱟᱹᱠᱩ ᱠᱟᱱ ᱛᱟᱵᱚᱱᱟᱭ᱾ ᱱᱩᱭ ᱫᱚ ᱟᱞᱮ ᱪᱟᱱᱟ ᱵᱟᱹᱵᱩᱭ ᱥᱟᱵ ᱟᱠᱟᱫᱮᱭᱟ, ᱵᱩᱡᱷᱟᱹᱣ᱾ ᱯᱮ ᱫᱷᱟᱣ ᱯᱟᱸᱫᱟ ᱯᱟᱹᱥᱤᱨ ᱠᱟᱛᱮ ᱨᱮᱦᱚᱸ ᱟᱹᱰᱤ ᱯᱚᱦᱚ ᱪᱮᱥᱴᱟ ᱟᱠᱟᱫ ᱜᱮᱭᱟ, ᱠᱤᱱᱛᱩᱭ ᱥᱟᱵ ᱟᱠᱟᱫᱮᱭᱟ᱾ ᱧᱮᱞᱮ ᱯᱮ ᱚᱠᱟ ᱞᱮᱠᱟ ᱜᱟᱨᱟᱞ ᱜᱟᱯᱟᱞ ᱪᱟᱵᱟ ᱠᱟᱛᱮ ᱨᱟᱠᱟᱵ ᱟᱹᱜᱩ ᱟᱠᱟᱫᱮᱭᱟ᱾ ᱱᱩᱭ ᱪᱟᱱᱟ ᱛᱤᱱ ᱥᱮᱬᱟ ᱦᱚᱲ ᱦᱚᱸ ᱤᱱ ᱥᱮᱬᱟ ᱜᱮᱭᱟ᱾ ᱟᱨᱦᱚᱸ ᱱᱤᱭᱟᱹ ᱛᱟᱭᱚᱢ ᱦᱟᱹᱱᱠᱤᱱ ᱦᱟᱸᱰᱮ ᱵᱟᱨᱭᱟ ᱠᱚᱲᱟ ᱴᱤᱭᱩ ᱛᱮᱠᱤᱱ ᱪᱷᱩᱴᱟᱹᱣ ᱠᱟᱱᱟ, ᱩᱱᱤ ᱦᱚᱸ ᱠᱷᱩᱵ ᱜᱮ ᱥᱮᱬᱟ, 5 ᱠᱤᱞᱳ ᱠᱷᱚᱱ ᱮᱵᱷᱚᱵᱚᱜᱼᱟᱭ ᱵᱩᱡᱷᱟᱹᱣ᱾ ᱩᱱᱤ, ᱩᱱᱠᱤᱱ ᱵᱟᱨᱭᱟ ᱠᱚᱲᱟ ᱠᱤᱱ ᱪᱷᱩᱴᱟᱹᱣ ᱠᱟᱱᱟ᱾ ᱩᱱᱤ ᱢᱟᱠᱟᱢ ᱠᱩᱲᱤ ᱠᱟᱱᱟᱭ᱾ ᱱᱤᱛᱚᱜ ᱫᱚ ᱵᱟᱨᱭᱟ ᱩᱛᱟᱹᱨ ᱥᱮᱬᱟ ᱠᱤᱱ ᱯᱟᱲᱟᱣ ᱠᱟᱱᱟ᱾ ᱱᱚᱰᱮ ᱱᱩᱠᱤᱱ ᱪᱷᱟᱰᱟ ᱨᱮ ᱢᱮᱱᱟᱜ ᱠᱚᱣᱟ ᱠᱟᱹᱭᱞᱩ ᱵᱟᱹᱵᱩ, ᱵᱤᱡᱩ ᱵᱟᱹᱵᱩ ᱟᱨ ᱵᱤᱯᱨᱚ ᱵᱟᱹᱵᱩ᱾ ᱠᱷᱩᱵ ᱯᱚᱦᱚ ᱛᱮ ᱪᱷᱩᱴᱟᱹᱣ ᱫᱚ, ᱠᱷᱩᱵ ᱯᱚᱦᱚ ᱧᱚᱜ ᱛᱮ ᱪᱷᱩᱴᱟᱹᱣ᱾ ᱛᱟᱯᱚᱨᱮ ᱠᱟᱹᱭᱞᱩ ᱵᱟᱹᱵᱩ ᱱᱟᱦᱟᱜ ᱪᱮᱫ ᱪᱚ ᱢᱟᱲᱟᱝ ᱮ ᱪᱷᱟᱰᱟᱣ ᱦᱩᱭᱟ᱾ ᱠᱷᱩᱵ ᱯᱚᱦᱚ ᱠᱤᱱ ᱪᱮᱥᱴᱟ ᱟᱠᱟᱫᱼᱟ᱾ ᱟᱨ ᱦᱟᱹᱠᱩ ᱦᱚᱸ ᱠᱷᱩᱵ ᱯᱚᱦᱚ ᱜᱮ ᱟᱠᱚᱴ ᱠᱟᱱᱟ ᱟᱠᱚᱴ ᱦᱚᱸ᱾ ᱵᱩᱡᱷᱟᱹᱣ? ᱪᱷᱟᱰᱟᱣ ᱠᱮᱫᱟ, ᱢᱟᱲᱟᱝ ᱠᱟᱹᱭᱞᱩ ᱵᱟᱹᱵᱩᱭ ᱪᱷᱟᱰᱟᱣ ᱠᱮᱫᱟ, ᱤᱱᱟᱹ ᱛᱟᱭᱚᱢ ᱟᱨᱦᱚᱸ ᱪᱮᱥᱴᱟ ᱪᱟᱹᱞᱩ, ᱵᱤᱯᱨᱚ ᱵᱟᱹᱵᱩ ᱛᱟᱹᱠᱤᱱ ᱠᱤᱱ ᱪᱟᱹᱞᱩ ᱟᱠᱟᱫᱼᱟ᱾ ᱠᱷᱩᱵ ᱯᱚᱦᱚ ᱛᱮ, ᱠᱷᱩᱵ ᱯᱚᱦᱚ ᱛᱮᱠᱤᱱ ᱪᱟᱹᱞᱩ ᱟᱠᱟᱫᱼᱟ ᱪᱮᱥᱴᱟ᱾ ᱠᱷᱩᱵ ᱯᱚᱦᱚ ᱛᱮ, ᱠᱷᱩᱵ ᱯᱚᱦᱚ ᱛᱮ᱾ ᱱᱩᱠᱤᱱ ᱫᱚ ᱢᱤᱫᱴᱮᱱ ᱚᱠᱚᱭ ᱠᱤᱱ ᱪᱷᱟᱰᱟᱣ ᱠᱟᱱᱟ, ᱩᱱᱠᱤᱱ ᱠᱤᱱ ᱤᱫᱤ ᱡᱚᱝᱟᱜᱼᱟ᱾ ᱦᱳᱭ, ᱦᱳᱭ, ᱦᱳᱭ᱾ ᱦᱳᱭ, ᱦᱳᱭ, ᱦᱳᱭ᱾ ᱱᱤᱛᱚᱜ ᱱᱚᱰᱮ ᱡᱟᱹᱥᱛᱤ ᱠᱟᱭᱛᱮ ᱨᱮᱱᱴᱟ ᱵᱟᱹᱵᱩ ᱛᱟᱹᱠᱤᱱ ᱪᱮᱥᱴᱟ ᱠᱤᱱ ᱡᱟᱹᱨᱤ ᱫᱚᱦᱚ ᱠᱟᱜᱼᱟ᱾ ᱤᱱᱟᱹ ᱛᱟᱭᱚᱢ ᱨᱮ ᱵᱟᱥᱠᱮ ᱵᱟᱹᱵᱩ ᱛᱟᱹᱠᱤᱱ ᱢᱮᱱᱟᱜ ᱠᱤᱱᱟ, ᱨᱚᱵᱤ ᱵᱟᱹᱵᱩ ᱛᱟᱹᱠᱤᱱ᱾ ᱤᱱᱟᱹ ᱛᱟᱭᱚᱢ ᱟᱞᱮ ᱟᱹᱰᱤ ᱥᱟᱺᱜᱤᱧ ᱨᱤᱱᱤᱡ ᱢᱤᱫᱴᱮᱱ ᱠᱷᱩᱵ ᱦᱩᱰᱤᱧ ᱦᱩᱰᱤᱧ ᱠᱚᱲᱟ, ᱡᱟᱶᱟᱭ ᱠᱚᱲᱟ ᱢᱮᱱᱟᱭᱟ ᱚᱱᱟ ᱥᱩᱨ ᱨᱮ, ᱵᱩᱡᱷᱟᱹᱣ᱾ ᱦᱳᱭ᱾ ᱱᱩᱭ ᱠᱚᱲᱟ ᱦᱚᱸ ᱠᱷᱩᱵ ᱯᱚᱦᱚ ᱜᱮ ᱪᱷᱩᱴᱟᱹᱣ ᱠᱟᱱᱟᱭ, ᱵᱩᱡᱷᱟᱹᱣ᱾ ᱛᱟᱵᱚᱱ ᱯᱮ, ᱢᱤᱫᱴᱮᱱ ᱢᱟᱨᱟᱝ ᱡᱩᱜᱤ ᱮ ᱯᱟᱲᱟᱣ ᱟᱠᱟᱱᱟ᱾ ᱟᱨ ᱱᱚᱰᱮ ᱠᱟᱹᱭᱞᱩ ᱠᱟᱠᱟ ᱛᱟᱹᱠᱤᱱ ᱠᱤᱱ ᱯᱟᱲᱟᱣ ᱟᱠᱟᱫᱮᱭᱟ᱾ ᱟᱢ ᱴᱷᱤᱠ ᱜᱮᱭᱟ᱾ ᱟᱨ ᱩᱱᱤ ᱫᱚ ᱟᱲᱟᱜ ᱢᱮ, ᱟᱲᱟᱜ ᱢᱮ, ᱟᱲᱟᱜ ᱢᱮ᱾ ᱪᱟᱞᱟᱣ ᱠᱟᱱᱟᱭ, ᱪᱟᱞᱟᱣ ᱠᱟᱱᱟᱭ᱾ ᱩᱱᱤ ᱫᱚ ᱯᱚᱦᱚᱭ ᱞᱟᱸᱜᱟ ᱟᱠᱟᱱ, ᱩᱱᱤ ᱫᱚ ᱠᱷᱩᱵ ᱵᱟᱭ ᱞᱟᱸᱜᱟ ᱟᱠᱟᱱᱟ᱾ ᱦᱮᱸ, ᱚᱱᱟ ᱚᱛᱮᱢ ᱥᱮᱴᱮᱨ ᱦᱚᱪᱚ ᱞᱮᱠᱷᱟᱱ ᱫᱚ ᱟᱹᱰᱤ ᱯᱚᱦᱚ ᱜᱮ ᱪᱟᱞᱟᱜᱼᱟ ᱥᱮ ᱟᱨ ᱚᱱᱛᱮ ᱨᱮᱫᱚ᱾ ᱩᱱᱤ ᱜᱮ᱾ ᱪᱮᱫ ᱠᱟᱱᱟ ᱥᱮ? ᱚᱛ ᱨᱮ ᱛᱩᱯᱩᱫ ᱪᱮᱫ ᱠᱟᱱᱟ? ᱦᱤᱡᱩᱜ ᱮᱱᱟ᱾ ᱦᱮᱸ? ᱟᱹᱣᱨᱤ ᱛᱮᱜᱮᱢ ᱡᱷᱚᱲᱟ ᱠᱮᱫᱮᱭᱟ᱾ ᱛᱚ, ᱧᱮᱞᱮ ᱛᱟᱵᱚᱱ ᱯᱮ, ᱟᱨ ᱢᱤᱫᱴᱮᱱ ᱢᱟᱨᱟᱝ ᱡᱩᱜᱤ ᱟᱨ ᱢᱤᱫᱴᱮᱱ ᱱᱩᱭ ᱱᱚᱰᱮ ᱯᱟᱲᱟᱣ ᱮᱱᱟ᱾ ᱱᱚᱰᱮ ᱵᱚ ᱫᱚᱦᱚ ᱡᱟᱣᱨᱟ ᱟᱠᱟᱫ ᱠᱚᱣᱟ ᱦᱟᱹᱠᱩ ᱠᱚ, ᱧᱮᱞ ᱠᱚ ᱛᱟᱵᱚᱱ ᱯᱮ, ᱢᱟᱨᱟᱝ ᱠᱚ ᱯᱩᱱᱭᱟ ᱜᱟᱱ ᱠᱚ ᱯᱟᱲᱟᱣᱮᱱᱟ ᱵᱚᱫᱷᱮ᱾ ᱰᱷᱮᱨ ᱜᱮᱭᱟ ᱠᱚ? ᱰᱷᱮᱨ ᱜᱮᱭᱟ ᱠᱚ, ᱦᱮᱸ? ᱢᱤᱫᱴᱟᱝ ᱦᱩᱭᱩᱜᱼᱟ 3.5 ᱠᱤᱞᱳ ᱠᱤ 3 ᱠᱤᱞᱳ ᱵᱷᱤᱛᱤᱨ᱾ ᱰᱷᱮᱨ ᱜᱮᱠᱚ ᱦᱩᱭᱩᱜᱼᱟ᱾ ᱯᱟᱸᱪᱴᱤ ᱜᱟᱱ ᱠᱚ ᱦᱩᱭᱱᱟ᱾ ᱥᱤᱲ ᱪᱟᱵᱟᱜ ᱠᱷᱟᱱ ᱫᱚ ᱟᱹᱵᱤᱱ ᱜᱮ᱾ ᱱᱩᱠᱩ ᱱᱚᱛᱮ ᱠᱚᱵᱤᱱ᱾ ᱱᱚᱝᱠᱟᱱ ᱠᱚ ᱤᱭᱟᱹ᱾